ᱵᱟᱭ ᱠᱚᱭᱚᱜᱟ, ᱠᱚᱭᱚᱜ ᱠᱚ᱾ ᱯᱩᱭᱞᱩ ᱨᱮ ᱥᱟᱱᱟᱢ ᱠᱚ ᱡᱚᱦᱟᱨ, ᱱᱟᱣᱟ ᱵᱞᱚᱜ ᱛᱮ ᱥᱟᱹᱜᱩᱱ ᱫᱟᱨᱟᱢ᱾ ᱟᱫᱚ ᱱᱚᱛᱮ ᱦᱤᱡᱩᱜ᱾ ᱟᱨ ᱱᱤᱛᱚᱜ ᱥᱟᱡᱽ ᱥᱟᱯᱲᱟᱣ ᱦᱩᱭ ᱠᱟᱱᱟ, ᱠᱷᱟᱹᱞᱤ ᱫᱤᱱ ᱜᱮ ᱯᱟᱛᱟ ᱮᱱᱮᱡ, ᱵᱚᱞ ᱮᱱᱮᱡ ᱞᱮ ᱪᱟᱞᱟᱜ ᱠᱟᱱᱟ, ᱪᱮᱫ ᱦᱚᱸ ᱠᱟᱹᱢᱤ ᱫᱷᱟᱱᱫᱟ ᱵᱟᱹᱱᱩᱜ ᱛᱟᱞᱮᱭᱟ᱾ ᱟᱫᱚ ᱦᱩᱭᱩᱜ ᱠᱟᱱᱟ, ᱥᱩᱨ ᱨᱮ ᱦᱩᱭᱩᱜ ᱠᱟᱱᱟ ᱥᱮ, ᱟᱫᱚ ᱞᱮ ᱪᱟᱞᱟᱜ ᱠᱟᱱᱟ᱾ ᱴᱷᱤᱠ ᱜᱮᱭᱟ, ᱠᱟᱹᱢᱤ ᱥᱚᱢᱚᱭ ᱫᱚ ᱠᱟᱹᱢᱤ ᱜᱮ ᱟᱨ ᱫᱟᱬᱟ ᱥᱚᱢᱚᱭ ᱫᱚ ᱫᱟᱬᱟᱱ ᱜᱮ᱾ ᱟᱨ ᱱᱚᱜᱼᱚᱭ ᱯᱮ ᱧᱮᱞᱮᱫ ᱜᱮᱭᱟ, ᱱᱚᱣᱟ ᱫᱚᱞᱮ ᱚᱪᱚᱜ ᱠᱮᱜᱼᱟ ᱵᱷᱤᱛ, ᱟᱫᱚᱞᱮ ᱡᱮᱨᱮᱲ ᱠᱮᱜᱼᱟ᱾ ᱟᱨ ᱚᱱᱟ ᱡᱟᱦᱟᱸ ᱯᱮ ᱧᱮᱞᱮᱫ ᱛᱟᱦᱮᱸ ᱵᱚᱞ ᱱᱟᱦᱟᱜ ᱪᱤᱱ ᱦᱟᱸᱜ, ᱚᱱᱟ ᱫᱚ ᱠᱚ ᱚᱪᱚᱜ ᱠᱮᱫ ᱛᱤᱧᱟᱹ᱾ ᱟᱨ ᱱᱮᱥ ᱫᱚ ᱱᱟᱦᱟᱜ ᱪᱮᱫ ᱯᱚᱛᱟᱣ ᱦᱩᱭᱩᱜᱼᱟ ᱟᱞᱮ ᱱᱚᱣᱟ ᱥᱯᱳᱨᱴ ᱛᱮ᱾ ᱱᱮᱥ ᱫᱚ ᱪᱮᱫ ᱞᱟᱝ ᱛᱮᱭᱟᱨᱟ ᱵᱟᱹᱵᱩ? ᱱᱮᱥ ᱫᱚ ᱡᱟᱦᱟᱱᱟᱜ ᱢᱤᱫᱴᱤᱡ ᱛᱮᱭᱟᱨ ᱦᱩᱭᱩᱜᱼᱟ, ᱤᱧ ᱵᱟᱹᱧ ᱵᱷᱟᱹᱵᱤ ᱟᱠᱟᱫᱼᱟ ᱪᱮᱫ ᱛᱮᱭᱟᱨ ᱦᱩᱭᱩᱜᱼᱟ ᱵᱷᱤᱛ ᱨᱮ ᱱᱟᱦᱟᱜ᱾ ᱟᱨ ᱦᱟᱱᱛᱮ ᱨᱮᱢᱟ ᱡᱚᱛᱚ ᱢᱟᱱᱮ ᱥᱳᱥᱟᱞ ᱢᱤᱰᱤᱭᱟ ᱜᱮ ᱛᱮᱭᱟᱨ ᱞᱮᱱᱟ, ᱤᱭᱩᱴᱩᱵᱽ, ᱯᱷᱮᱥᱵᱩᱠ, ᱤᱱᱥᱴᱟᱜᱨᱟᱢ, ᱟᱨ ᱠᱟᱭᱤᱱ ᱢᱟᱥᱴᱟᱨ ᱟᱹᱰᱤᱜᱟᱱ ᱛᱮᱭᱟᱨ ᱞᱮᱱᱟ, ᱧᱮᱞ ᱟᱠᱟᱫ ᱯᱮ᱾ ᱟᱨ ᱱᱤᱛᱚᱜ ᱪᱟᱞᱟᱜ ᱦᱩᱭᱩᱜ ᱠᱟᱱᱟ ᱱᱟᱦᱟᱜ, ᱠᱚᱲᱟ ᱠᱚ ᱥᱟᱡᱽ ᱥᱟᱯᱲᱟᱜ ᱠᱟᱱᱟ ᱠᱚ, ᱯᱷᱳᱱ ᱟᱹᱧᱟ ᱱᱟᱦᱟᱜ, ᱟᱫᱚ ᱞᱮ ᱪᱟᱞᱟᱜᱼᱟ ᱱᱟᱦᱟᱜ᱾ ᱱᱤᱛᱚᱜ ᱫᱚ ᱯᱟᱛᱟ ᱦᱩᱭᱩᱜ ᱠᱟᱱᱟ ᱵᱟᱝᱠᱤᱥᱳᱞ ᱨᱮ, ᱟᱞᱮ ᱠᱷᱚᱱᱟᱜ ᱢᱤᱱᱤᱢᱟᱢ 2 ᱠᱤᱞᱳᱢᱤᱴᱟᱨ ᱦᱩᱭᱩᱜᱼᱟ, ᱡᱟᱹᱥᱛᱤ ᱡᱤᱞᱤᱧ ᱵᱟᱝᱟ, ᱥᱩᱨ ᱧᱚᱜ ᱜᱮᱭᱟ᱾ ᱟᱨ ᱜᱟᱯᱟ ᱢᱤᱫᱴᱤᱡ ᱯᱨᱳᱜᱨᱟᱢ ᱢᱮᱱᱟᱜᱼᱟ, ᱜᱟᱯᱟ ᱡᱟᱱᱩᱣᱟᱨᱤ 26 ᱟᱞᱮ ᱟᱹᱛᱩ ᱥᱩᱨ ᱨᱮ ᱠᱷᱚᱱᱟᱜ 1 ᱠᱤᱞᱳᱢᱤᱴᱟᱨ ᱨᱮ ᱢᱮᱱᱟᱜᱼᱟ᱾ ᱵᱟᱹᱵᱩ, ᱦᱮᱸ᱾ ᱪᱟᱞᱟᱜ ᱟᱢ? ᱦᱮᱸ? ᱪᱟᱞᱟᱜ ᱟᱢ? ᱪᱟᱞᱟᱜ ᱟᱢ? ᱛᱮᱦᱮᱧ? ᱦᱮᱸ᱾ ᱞᱟᱹᱭ ᱢᱮ, my name is. ᱦᱮᱞᱳ᱾ ᱵᱟᱹᱵᱩ, ᱞᱟᱹᱭ, ᱟᱹᱵᱩ, ᱟᱹᱜᱩ ᱢᱮ, ᱦᱤᱡᱩᱜ ᱢᱮ᱾ ᱟᱹᱵᱩ, what is your name? ᱦᱮᱸ᱾ ᱟᱹᱵᱩ, what is your name? ᱫᱟᱨᱮ ᱢᱮᱱᱟᱜ ᱠᱤᱱᱟ, ᱦᱮᱡ ᱮᱱᱟ ᱠᱤᱱ ᱵᱟᱹᱵᱩ ᱛᱟᱹᱠᱤᱱ᱾ ᱢᱟ ᱞᱟᱹᱭ ᱵᱤᱱ᱾ ᱟᱹᱵᱩ, ᱵᱟᱹᱵᱩ, what is your name? ᱫᱮ, ᱟᱹᱜᱩᱭ ᱢᱮ, ᱛᱩᱞ ᱟᱹᱜᱩ᱾ ᱛᱮᱦᱮᱧ ᱪᱮᱫ ᱞᱟᱹᱰᱩᱧ ᱟᱹᱜᱩᱣᱟᱵᱤᱱᱟ? ᱟᱹᱵᱩ? ᱪᱷᱟᱠᱟ ᱞᱟᱹᱰᱩ᱾ ᱪᱮᱫ ᱞᱟᱹᱰᱩ? ᱪᱷᱟᱛᱟ ᱞᱟᱹᱰᱩ᱾ ᱪᱷᱟᱛᱟ ᱞᱟᱹᱰᱩ? ᱪᱷᱟᱠᱟᱣᱟ᱾ ᱪᱷᱟᱠᱟᱣᱟ᱾ ᱟᱭᱳ᱾ ᱪᱷᱟᱠᱟᱣᱟ ᱢᱟ ᱟᱹᱰᱤ ᱠᱚ ᱪᱷᱟᱠᱟᱣᱟ, ᱪᱮᱫ ᱞᱟᱹᱰᱩ? ᱦᱮᱸ᱾ ᱪᱷᱟᱠᱟᱣᱟ᱾ ᱪᱮᱫ ᱞᱟᱹᱰᱩ? ᱫᱟᱠᱟ ᱪᱚᱸᱫᱟ ᱜᱮᱭᱟ ᱥᱟᱹᱨᱤ? ᱛᱮᱦᱮᱧ ᱡᱤᱞ ᱞᱮ ᱩᱛᱩᱭᱟ᱾ ᱵᱟ, ᱡᱤᱞ ᱩᱛᱩᱭᱟ? ᱦᱮᱸ᱾ ᱪᱮᱫ ᱵᱚᱭᱞᱟᱨ ᱡᱤᱞ? ᱪᱮᱫ? ᱯᱚᱛᱠᱟ᱾ ᱯᱚᱛᱠᱟ᱾ ᱚ, ᱯᱚᱛᱠᱟ ᱜᱟᱯᱟ, ᱯᱚᱛᱠᱟ ᱩᱰᱟᱹ᱾ ᱚ, 26 ᱫᱚ, ᱡᱟᱱᱩᱣᱟᱨᱤ 26 ᱫᱚ ᱵᱟᱝ, ᱤᱧ ᱦᱤᱲᱤᱧ ᱠᱟᱜ᱾ ᱢᱟᱱᱮ ᱢᱤᱫ ᱫᱷᱟᱣ ᱛᱮ ᱯᱟᱲᱟᱣ ᱠᱟᱱᱟ ᱜᱚᱬᱮᱥ ᱯᱩᱡᱟᱹ ᱟᱨ ᱯᱚᱛᱠᱟ ᱢᱤᱫ ᱫᱷᱟᱣ ᱛᱮ ᱯᱟᱲᱟᱣ ᱠᱟᱱᱟ ᱥᱮ ᱵᱟᱝ ᱴᱷᱤᱠ ᱠᱟᱱᱟ? ᱦᱮᱸ᱾ ᱴᱷᱤᱠ ᱜᱮᱭᱟ, ᱯᱚᱛᱠᱟ ᱟᱹᱜᱩ᱾ ᱜᱚᱬᱮᱥ ᱯᱩᱡᱟᱹ᱾ ᱵᱟᱝ, ᱥᱚᱨᱚᱥᱚᱛᱤ ᱯᱩᱡᱟ᱾ ᱥᱚᱨᱚᱥᱚᱛᱤ ᱯᱩᱡᱟ᱾ ᱢᱤᱫᱴᱷᱮᱱ ᱜᱮ᱾ Photo, photo. ᱢᱟᱢᱟ᱾ ᱵᱟᱭ ᱠᱚᱭᱚᱜᱟ᱾ ᱳᱭ᱾ ᱱᱤᱛ ᱵᱟᱭ ᱠᱚᱭᱚᱜᱟ, ᱠᱚᱭᱚᱜ ᱠᱚ᱾ ᱟᱬᱜᱚ ᱥᱟᱱᱟᱭᱮᱫ ᱢᱮᱥᱮ, ᱟᱬᱜᱚᱭᱟᱢ, ᱟᱬᱜᱚᱭᱟᱢ᱾ ᱩᱱᱤ ᱞᱟᱜᱟᱭᱟ ᱯᱟᱞᱮ᱾ ᱛᱮᱦᱮᱧ ᱫᱚ ᱵᱟᱨᱭᱟ ᱜᱟᱹᱰᱤ ᱞᱮ ᱤᱫᱤᱭᱮᱜᱼᱟ, ᱤᱧᱟᱹᱜ ᱢᱤᱫᱴᱤᱡ ᱟᱨ ᱢᱤᱫᱴᱤᱡ ᱠᱟᱠᱟ ᱦᱚᱲᱟᱜ ᱞᱮ ᱤᱫᱤᱭᱮᱜᱼᱟ᱾ ᱟᱹᱰᱤ ᱜᱟᱱ ᱞᱮ ᱥᱟᱸᱜᱮᱭᱮᱱᱟ ᱥᱮ, ᱩᱱᱫᱤᱱ ᱫᱚ ᱯᱮ ᱦᱚᱲ ᱞᱮ ᱪᱟᱞᱟᱜ ᱠᱟᱱ ᱛᱟᱦᱮᱸᱫ, ᱱᱮᱛᱟᱨ ᱫᱚ ᱟᱨᱚ, ᱱᱮᱛᱟᱨ ᱫᱚ ᱵᱟᱝ, ᱢᱟᱱᱮ ᱟᱨ ᱠᱚ ᱩᱰᱩᱠ ᱧᱚᱜ ᱮᱱᱟ ᱥᱮ, ᱟᱨ ᱜᱟᱹᱰᱤ ᱦᱚᱸ ᱯᱷᱨᱤ ᱛᱟᱦᱮᱸ ᱞᱮᱱᱟ, ᱟᱫᱚ ᱚᱱᱟ ᱜᱟᱹᱰᱤ ᱞᱮ ᱤᱫᱤᱭᱮᱜᱼᱟ᱾ ᱟᱨ ᱛᱚ ᱪᱷᱚ ᱡᱚᱱ ᱞᱮ ᱪᱟᱞᱟᱜ ᱠᱟᱱᱟ, ᱟᱨᱦᱚᱸ ᱢᱟᱲᱟᱝ ᱥᱮᱫ ᱨᱮ ᱜᱟᱹᱰᱤ ᱠᱚ ᱩᱰᱩᱠ ᱠᱮᱜᱼᱟ, ᱟᱨᱦᱚᱸ ᱞᱮ ᱪᱟᱞᱟᱜᱼᱟ ᱱᱟᱦᱟᱜ᱾ ᱫᱚᱠᱟᱱ ᱞᱮ ᱵᱚᱞᱚ ᱧᱚᱜ ᱠᱟᱱᱟ, ᱰᱨᱮᱥ ᱞᱮ ᱤᱫᱤ ᱞᱟᱹᱜᱤᱫ ᱱᱟᱦᱟᱜ᱾ ᱟᱨ ᱱᱚᱰᱮ ᱞᱮ ᱵᱚᱞᱚ ᱟᱠᱟᱱᱟ, ᱩᱱᱠᱩ ᱟᱞᱮ ᱨᱮᱱ ᱠᱚᱲᱟ ᱠᱚ ᱰᱨᱮᱥ ᱞᱮ ᱠᱤᱨᱤᱧ ᱞᱟᱹᱜᱤᱫ ᱱᱟᱦᱟᱜ, ᱵᱤᱴᱤ ᱜᱤᱫᱽᱨᱟᱹ ᱞᱟᱹᱜᱤᱫ᱾ ᱟᱫᱚ ᱚᱱᱟ ᱫᱤᱱᱟᱹᱢ ᱦᱩᱭᱩᱜᱼᱟ ᱥᱮ, ᱚᱱᱟ ᱠᱷᱟᱹᱛᱤᱨ ᱱᱤᱛᱚᱜ ᱞᱮ ᱠᱤᱨᱤᱧ ᱠᱟᱜ ᱠᱟᱱᱟ ᱱᱟᱦᱟᱜ᱾ ᱟᱫᱚ ᱞᱮ ᱪᱟᱞᱟᱜᱼᱟ ᱯᱟᱛᱟ ᱧᱮᱞ ᱱᱟᱦᱟᱜ᱾ ᱱᱤᱛᱚᱜ ᱯᱟᱛᱟ ᱴᱟᱺᱰᱤ ᱥᱮᱴᱮᱨ ᱠᱟᱱᱟᱞᱮ, ᱜᱟᱹᱰᱤ ᱠᱚᱞᱮ ᱫᱚᱦᱚ ᱵᱟᱲᱟᱭᱮᱜᱼᱟ᱾ ᱦᱮᱸ? ᱦᱳᱭ᱾ ᱢᱟ ᱧᱮᱞ ᱧᱚᱜ ᱢᱮ᱾ ᱛᱚ ᱟᱞᱮ ᱫᱚ ᱜᱟᱹᱰᱤ ᱞᱮ ᱫᱚᱦᱚ ᱠᱮᱜᱼᱟ ᱱᱟᱦᱟᱜ, ᱟᱫᱚ ᱞᱮ ᱪᱟᱞᱟᱜ ᱠᱟᱱᱟ᱾ ᱟᱹᱰᱤ ᱜᱟᱱ ᱠᱚ ᱛᱮ ᱵᱟᱨ ᱴᱷᱮᱱ ᱯᱟᱛᱟ ᱥᱩᱨ ᱦᱩᱭᱩᱜ ᱠᱟᱱᱟ ᱥᱮ᱾ ᱟᱨ ᱵᱟᱲᱟᱭ ᱜᱮᱭᱟ ᱯᱮ, ᱢᱚᱭᱩᱨᱵᱷᱚᱸᱡᱽ ᱡᱩᱫᱤ ᱥᱟᱠᱨᱟᱛ ᱯᱟᱨᱚᱢ ᱞᱮᱱᱠᱷᱟᱱ ᱛᱤᱱᱟᱹᱜ ᱜᱟᱱ ᱯᱨᱳᱜᱨᱟᱢ ᱦᱩᱭᱩᱜ ᱜᱮᱭᱟ, ᱟᱹᱰᱤ ᱠᱚᱲᱟ ᱦᱩᱭᱩᱜᱼᱟ ᱯᱨᱳᱜᱨᱟᱢ, ᱫᱤᱱ ᱜᱮ ᱯᱟᱛᱟ, ᱫᱤᱱ ᱜᱮ ᱥᱯᱳᱨᱴ, ᱢᱟᱱᱮ ᱯᱷᱮᱵᱽᱨᱩᱣᱟᱨᱤ ᱞᱟᱥᱴ ᱫᱷᱟᱹᱵᱤᱡ ᱛᱮ ᱢᱮᱱᱟᱜᱼᱟ ᱱᱟᱦᱟᱜ᱾ ᱢᱟᱱᱮ ᱟᱞᱮ ᱱᱚᱣᱟ ᱵᱟᱨᱤᱯᱚᱫᱟ ᱱᱚᱣᱟ ᱥᱟᱭᱤᱰ ᱫᱚ ᱱᱟᱦᱟᱜ᱾ ᱪᱚᱞᱚ ᱵᱚ ᱪᱟᱞᱟᱜ ᱪᱚ ᱢᱟᱲᱟᱝ ᱪᱚ᱾ ᱱᱚᱣᱟ ᱵᱮᱥ ᱜᱮᱭᱟ᱾ ᱵᱮᱜᱽ ᱫᱚ ᱠᱩᱪᱩᱨᱤ ᱫᱚ ᱭᱟ, ᱤᱧ ᱥᱟᱵᱟᱭᱟ, ᱥᱟᱵᱟ᱾ ᱟᱯᱮ ᱥᱟᱵ ᱦᱚᱪᱚ ᱯᱮᱭᱟ᱾ ᱦᱚᱸ, ᱴᱷᱤᱠ ᱜᱮᱭᱟ, ᱴᱷᱤᱠ ᱜᱮᱭᱟ᱾ ᱯᱟᱲᱟ ᱠᱚ ᱦᱩᱭᱩᱜ ᱠᱟᱱᱟ, ᱱᱚᱣᱟ ᱯᱟᱥᱴᱟ ᱥᱮᱫ ᱨᱮ, ᱦᱟᱱᱟ ᱫᱷᱟᱨᱮ ᱥᱮᱫ ᱨᱮ᱾ ᱱᱚᱛᱮ ᱨᱮ ᱥᱯᱳᱨᱴ ᱟᱨ ᱱᱚᱛᱮ ᱨᱮ ᱯᱟᱛᱟ᱾ ᱦᱚᱲ ᱫᱚ ᱟᱹᱰᱤ ᱥᱟᱸᱜᱮ ᱠᱚ ᱦᱮᱡ ᱵᱟᱲᱟ ᱟᱠᱟᱱᱟ᱾ ᱟᱫᱚ ᱟᱞᱮ ᱱᱚᱝᱠᱟ ᱞᱮ ᱫᱟᱬᱟ ᱵᱟᱲᱟᱭ ᱠᱟᱱᱟ᱾ ᱡᱚᱞᱰᱷᱤᱭᱟ᱾ ᱡᱚᱞᱰᱷᱤᱭᱟ᱾ ᱠᱚᱲᱟ ᱠᱟᱱᱟ᱾ ᱤᱧ ᱫᱚ ᱟᱹᱰᱤ ᱞᱮᱴ ᱨᱮ ᱚᱲᱟᱜ ᱤᱧ ᱥᱮᱴᱮᱨ ᱮᱱᱟ᱾ ᱟᱨ ᱱᱤᱛᱚᱜ ᱫᱟᱠᱟ ᱠᱚ ᱡᱚᱢ ᱦᱩᱭ ᱠᱟᱜᱼᱟ᱾ ᱤᱧ ᱜᱮ ᱞᱟᱥᱴ ᱢᱤᱱᱟᱹᱧᱟ, ᱢᱤᱱᱤᱢᱟᱢ 9ᱴᱟ ᱜᱟᱱ ᱵᱟᱡᱟᱜ ᱠᱟᱱᱟ᱾ ᱟᱫᱚ ᱯᱨᱳᱜᱨᱟᱢ ᱛᱟᱦᱮᱸ ᱞᱮᱱᱟ ᱥᱮ ᱩᱱᱠᱩ ᱰᱟᱱᱥ ᱯᱨᱳᱜᱨᱟᱢ, PKD dance group, ᱯᱩᱠᱩᱰᱤᱭᱟ ᱨᱮᱱ᱾ ᱟᱫᱚ ᱩᱱᱠᱩ ᱠᱚ ᱱᱚᱛᱮ ᱠᱚ ᱦᱮᱡ ᱞᱮᱱᱟ ᱥᱮ ᱟᱞᱮ ᱥᱮᱫ, ᱟᱫᱚ ᱩᱱᱠᱩ ᱜᱮ ᱠᱚᱱᱴᱟᱠᱴ ᱵᱟᱲᱟ ᱦᱩᱭ ᱞᱮᱱᱟ᱾ ᱟᱫᱚ ᱩᱱᱠᱩ ᱠᱚ ᱮᱱᱮᱡ ᱵᱟᱲᱟ ᱠᱮᱜᱼᱟ, ᱟᱫᱚ ᱩᱱᱠᱩ ᱞᱟᱹᱭ ᱵᱟᱲᱟ ᱦᱚᱴᱚ ᱠᱟᱛᱮ ᱟᱫᱚ ᱤᱧ ᱫᱟᱠᱟ ᱡᱚᱢ ᱦᱮᱡ ᱮᱱᱟ᱾ ᱟᱠᱚ ᱫᱚᱠᱚ ᱯᱨᱳᱜᱨᱟᱢ ᱠᱚ ᱪᱟᱵᱟ ᱠᱟᱛᱮ ᱠᱚ ᱨᱩᱣᱟᱹᱲᱟ ᱦᱟᱸᱜ᱾ ᱫᱟᱠᱟ ᱠᱚ ᱟᱹᱜᱩ ᱠᱟᱹᱫᱤᱧᱟ, ᱛᱮᱦᱮᱧ ᱡᱤᱞ ᱩᱛᱩ ᱠᱟᱜᱼᱟ ᱦᱟᱹᱠᱩ ᱟᱨ ᱯᱟᱛᱲᱟ ᱫᱟᱠᱟ ᱟᱠᱟᱫ ᱞᱮ ᱦᱟᱸᱜ᱾ ᱫᱟᱠᱟᱧ ᱡᱚᱢᱮᱜᱼᱟ, ᱫᱟᱠᱟ ᱠᱚ ᱮᱢ ᱠᱟᱫᱤᱧᱟ ᱱᱚᱜᱼᱚᱭ᱾ ᱞᱤᱢᱵᱩ, ᱛᱟᱨᱯᱚᱨᱮ ᱢᱟᱹᱨᱤᱪ, ᱱᱚᱛᱮ ᱨᱮ ᱦᱟᱹᱠᱩ, ᱱᱚᱛᱮ ᱨᱮ ᱦᱟᱹᱠᱩ, ᱱᱚᱛᱮ ᱨᱮ ᱡᱤᱞ ᱢᱮᱱᱟᱜᱼᱟ, ᱵᱚᱭᱞᱟᱨ ᱡᱤᱞ᱾ ᱛᱚ ᱡᱚᱢ ᱦᱩᱭᱩᱜᱼᱟ᱾ ᱫᱟᱠᱟᱧ ᱡᱚᱢ ᱦᱩᱭ ᱠᱮᱜᱼᱟ ᱟᱨ ᱱᱤᱛᱚᱜ ᱫᱚ ᱜᱤᱛᱤᱡ ᱟᱠᱟᱱᱟᱹᱧ᱾ ᱟᱨ ᱟᱹᱰᱤ ᱞᱟᱸᱜᱟᱧ ᱵᱩᱡᱷᱟᱹᱣ ᱠᱮᱜᱼᱟ᱾ ᱟᱪᱪᱷᱟ, ᱦᱟᱱᱛᱮ ᱱᱟᱛᱮᱧ ᱪᱟᱞᱟᱣ ᱮᱱᱟ ᱥᱮ ᱯᱟᱛᱟ ᱮᱱᱮᱡ ᱠᱚ ᱦᱟᱸᱰᱮ ᱯᱨᱳᱜᱨᱟᱢ ᱧᱮᱞ᱾ ᱛᱚᱵᱮ ᱴᱷᱤᱠ ᱜᱮᱭᱟ, ᱤᱧᱟᱹᱜ ᱵᱷᱤᱰᱤᱭᱳ ᱫᱚ ᱱᱚᱰᱮ ᱜᱮ ᱢᱩᱪᱟᱹᱫᱟ᱾ ᱟᱨ ᱡᱟᱦᱟᱸᱭ ᱠᱚ ᱟᱞᱮ ᱪᱮᱱᱮᱞ ᱵᱟᱯᱮ ᱥᱟᱵᱥᱠᱨᱟᱭᱤᱵ ᱠᱟᱜᱼᱟ, ᱡᱩᱫᱤ ᱯᱮ ᱱᱟᱣᱟ ᱜᱮᱭᱟ, ᱟᱹᱰᱤ ᱩᱥᱟᱹᱨᱟ ᱛᱟᱵᱚᱱ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ᱾ ᱵᱟᱹᱵᱩ ᱠᱚᱭᱚᱜ ᱠᱟᱜᱼᱟᱭ, ᱠᱚᱢᱮᱱᱴ ᱯᱮ᱾ ᱟᱵᱩ, ᱟᱵᱩ᱾